ᱠᱟᱭᱤᱱᱢᱟᱥᱴᱟᱨ ᱨᱮᱵᱚ ᱠᱞᱤᱠ ᱠᱮᱜᱼᱟ᱾ ᱠᱞᱤᱠ ᱠᱟᱛᱮ ᱚᱠᱟ ᱵᱷᱤᱰᱤᱭᱳ ᱟᱵᱚ ᱵᱚ ᱯᱚᱥᱚᱱᱫ ᱠᱟᱜᱼᱟ, ᱚᱠᱟ ᱵᱷᱤᱰᱤᱭᱳ ᱨᱮ ᱱᱟᱦᱟᱜ ᱛᱷᱟᱢᱵᱱᱮᱞ ᱵᱚ ᱛᱮᱭᱟᱨᱟ, ᱚᱱᱟ ᱵᱷᱤᱰᱤᱭᱳ ᱵᱚ ᱠᱞᱤᱠ ᱠᱮᱜᱼᱟ᱾ ᱠᱞᱤᱠ ᱠᱮᱫ ᱯᱚᱨᱮ ᱱᱚᱰᱮ ᱵᱚ ᱦᱮᱡ ᱮᱱᱟ᱾ ᱱᱚᱰᱮ ᱚᱠᱟ ᱵᱮᱥ ᱥᱤᱱ ᱱᱟᱦᱟᱜ ᱵᱚ ᱧᱮᱞ ᱧᱟᱢᱮᱜᱼᱟ, ᱱᱚᱜᱼᱚ ᱱᱚᱣᱟ ᱥᱤᱱ ᱵᱚ ᱧᱮᱞᱮᱜᱼᱟ᱾ ᱱᱚᱜᱼᱚ ᱱᱚᱣᱟ ᱥᱤᱱ ᱱᱚᱰᱮ ᱵᱚ ᱠᱞᱤᱠ ᱠᱮᱫ ᱛᱮ, ᱠᱞᱤᱠ ᱠᱟᱛᱮ ᱠᱮᱯᱪᱟᱨ ᱮᱱᱰ ᱥᱮᱵᱷ ᱨᱮᱵᱚ ᱠᱞᱤᱠ ᱠᱮᱜᱼᱟ᱾ ᱠᱮᱯᱪᱟᱨ ᱥᱮᱵᱷ ᱨᱮᱵᱚ ᱠᱞᱤᱠ ᱠᱮᱫ ᱯᱚᱨᱮ ᱱᱚᱛᱮ ᱵᱚ ᱯᱷᱚᱨᱣᱟᱨᱰ ᱠᱮᱜᱼᱟ᱾ ᱱᱚᱜᱼᱚ ᱱᱚᱣᱟ ᱥᱤᱱ ᱵᱚ ᱠᱩᱥᱤᱭᱟᱜ ᱠᱟᱱᱟ ᱢᱤᱫᱴᱟᱝ ᱛᱷᱟᱢᱵᱱᱮᱞ ᱨᱮᱵᱚ ᱫᱚᱦᱚᱭ ᱞᱟᱹᱜᱤᱫ ᱛᱮ ᱱᱚᱰᱮ ᱵᱚ ᱠᱞᱤᱠ ᱠᱮᱜᱼᱟ᱾ ᱱᱚᱣᱟ ᱱᱚᱰᱮ ᱠᱞᱤᱠ ᱠᱟᱛᱮ ᱟᱵᱚ ᱠᱮᱯᱪᱟᱨ ᱮᱱᱰ ᱥᱮᱵᱷ ᱨᱮᱵᱚ ᱠᱞᱤᱠ ᱠᱮᱜᱼᱟ, ᱚᱱᱟ ᱢᱤᱫᱴᱟᱝ ᱵᱚ ᱠᱩᱥᱤᱭᱟᱜᱼᱟ᱾ ᱟᱨ ᱱᱚᱜᱼᱚ ᱱᱚᱣᱟ ᱢᱤᱫᱴᱟᱝ ᱵᱚ ᱠᱮᱯᱪᱟᱨ ᱮᱱᱰ ᱥᱮᱵᱷ ᱨᱮᱵᱚ ᱠᱞᱤᱠ ᱠᱮᱜᱼᱟ᱾ ᱠᱞᱤᱠ ᱠᱮᱫ ᱵᱟᱫ ᱟᱵᱚ ᱪᱮᱫ ᱵᱚ ᱪᱤᱠᱟᱹᱭᱟ? ᱱᱚᱛᱮ ᱵᱚ ᱥᱠᱨᱚᱞ ᱠᱮᱜᱼᱟ᱾ ᱟᱵᱚ ᱛᱤᱱᱟᱹᱜ ᱴᱤ ᱛᱷᱟᱢᱵᱱᱮᱞ ᱨᱮᱵᱚ ᱫᱚᱦᱚᱭᱟ ᱯᱤᱠᱪᱟᱨ, ᱚᱱᱟ ᱯᱤᱠᱪᱟᱨ ᱵᱚ ᱢᱟᱱᱮ ᱵᱚ ᱠᱟᱞᱮᱠᱴ ᱟᱵᱚ᱾ ᱛᱚ ᱟᱨ ᱤᱱᱟᱹ ᱜᱮ ᱱᱟᱦᱟᱜ ᱱᱚᱣᱟ ᱵᱚ ᱰᱤᱞᱤᱴ ᱠᱟᱜᱼᱟ, ᱚᱠᱟ ᱵᱚ ᱟᱹᱜᱩ ᱞᱮᱜᱼᱟ ᱚᱱᱟ ᱵᱚ ᱰᱤᱞᱤᱴ ᱠᱟᱜᱼᱟ᱾ ᱱᱤᱛᱚᱜ ᱫᱚ ᱚᱠᱟ ᱵᱚ ᱫᱚᱦᱚ ᱟᱠᱟᱫ ᱚᱱᱟ PNG ᱠᱟᱛᱮᱧ ᱫᱚᱦᱚ ᱟᱠᱟᱫ, ᱟᱯᱮ ᱵᱟᱰᱟᱭ ᱠᱟᱛᱷᱟ ᱠᱷᱟᱱ ᱯᱮ ᱱᱟᱦᱟᱜ PNG ᱠᱟᱜ ᱛᱟᱵᱚᱱ ᱯᱮ᱾ ᱛᱚ ᱱᱚᱰᱮᱧ ᱟᱹᱜᱩ ᱠᱮᱜᱼᱟ᱾ ᱱᱚᱰᱮᱧ ᱟᱹᱜᱩ ᱠᱮᱫ ᱛᱮ ᱱᱚᱰᱮ ᱡᱮ ᱯᱮᱱ ᱮᱱᱰ ᱡᱩᱢ ᱨᱮᱵᱚ ᱠᱞᱤᱠ ᱠᱮᱜᱼᱟ, ᱱᱟᱥᱮᱱᱟᱜ ᱵᱚ ᱡᱩᱢ ᱧᱚᱜ ᱠᱮᱜᱼᱟ᱾ ᱡᱩᱢ ᱧᱚᱜ ᱠᱟᱛᱮ ᱱᱚᱰᱮ ᱵᱚ ᱠᱞᱤᱠ ᱠᱮᱜᱼᱟ᱾ ᱱᱚᱰᱮ ᱵᱚ ᱠᱞᱤᱠ ᱠᱟᱛᱮ ᱪᱮᱫ ᱵᱚ ᱪᱤᱠᱟᱹᱭᱟ? ᱱᱚᱰᱮ ᱯᱷᱟᱸᱠᱟ ᱨᱮᱵᱚ ᱠᱞᱤᱠ ᱠᱮᱜᱼᱟ᱾ ᱯᱷᱟᱸᱠᱟ ᱨᱮ ᱠᱞᱤᱠ ᱠᱟᱛᱮ ᱱᱚᱰᱮ ᱞᱮᱭᱟᱨ ᱨᱮᱵᱚ ᱠᱞᱤᱠᱟ᱾ ᱞᱮᱭᱟᱨ ᱨᱮ ᱠᱞᱤᱠ ᱠᱟᱛᱮ ᱱᱚᱰᱮ ᱢᱤᱫᱴᱟᱝ ᱥᱟᱱᱞᱟᱭᱤᱴ ᱢᱤᱫᱴᱟᱝ ᱢᱮᱱᱟᱜ ᱟᱠᱟᱫᱼᱟ᱾ ᱥᱟᱱᱞᱟᱭᱤᱴ ᱱᱚᱜᱼᱚ ᱱᱚᱰᱮ ᱥᱟᱱᱞᱟᱭᱤᱴ ᱵᱚ ᱟᱹᱜᱩᱭᱟ᱾ ᱥᱟᱱᱞᱟᱭᱤᱴ ᱢᱟᱲᱟᱝ ᱵᱚ ᱟᱹᱜᱩᱭ ᱛᱮ ᱚᱱᱟ ᱵᱚ ᱞᱟᱜᱟᱣᱟ᱾ ᱢᱤᱫᱴᱟᱝ ᱯᱚᱨᱮ ᱢᱤᱫᱴᱟᱝ ᱵᱚ ᱞᱟᱜᱟᱣᱟ, ᱦᱮᱸ ᱠᱤ? ᱴᱮᱱᱥᱚᱱᱚᱜ ᱨᱮᱭᱟᱜ ᱵᱟᱝᱟ, ᱦᱚᱨᱚᱵᱚᱨᱚᱜ ᱨᱮᱭᱟᱜ ᱵᱟᱝᱟ᱾ ᱱᱚᱣᱟ ᱵᱚ ᱡᱩᱢ ᱧᱚᱜ ᱠᱟᱜᱼᱟ ᱱᱚᱰᱮ᱾ ᱡᱩᱢ ᱧᱚᱜ ᱠᱮᱫ ᱯᱚᱨᱮ, ᱦᱚᱸ ᱵᱟᱥ, ᱱᱚᱰᱮ ᱵᱚ ᱟᱹᱜᱩ ᱠᱮᱜᱼᱟ᱾ ᱱᱚᱰᱮ ᱵᱚ ᱟᱹᱜᱩ ᱠᱮᱫ ᱯᱚᱨᱮ ᱡᱩᱢ ᱧᱚᱜ ᱠᱮᱜᱼᱟ ᱵᱚ, ᱛᱚ ᱱᱚᱛᱮ ᱵᱚ ᱥᱠᱨᱚᱞ ᱰᱟᱣᱩᱱ ᱠᱮᱜᱼᱟ᱾ ᱥᱠᱨᱚᱞ ᱰᱟᱣᱩᱱ ᱯᱚᱨᱮ ᱵᱞᱮᱱᱰᱤᱝ ᱢᱤᱫᱴᱟᱝ ᱚᱯᱥᱚᱱ ᱢᱮᱱᱟᱜᱼᱟ, ᱟᱹᱜᱩ ᱠᱮᱫ ᱛᱮ ᱚᱱᱟ ᱥᱠᱨᱤᱱ ᱨᱮᱵᱚ ᱠᱞᱤᱠ ᱠᱮᱜᱼᱟ᱾ ᱧᱮᱞ ᱠᱮᱜᱼᱟ ᱵᱚ ᱚᱠᱟ ᱞᱮᱠᱟ ᱥᱟᱱᱞᱟᱭᱤᱴ ᱦᱩᱭᱮᱱ ᱛᱟᱵᱚᱱᱟ᱾ ᱚᱱᱟ ᱠᱟᱹᱴᱤᱡ ᱵᱚ ᱡᱩᱢ ᱧᱚᱜ ᱠᱮᱜᱼᱟ᱾ ᱡᱩᱢ ᱧᱚᱜ ᱠᱟᱛᱮ ᱥᱟᱹᱦᱤ ᱡᱟᱭᱜᱟ ᱨᱮᱵᱚ ᱯᱞᱮᱥᱢᱮᱱᱴ ᱠᱟᱫᱟ᱾ ᱳᱠᱮ, ᱱᱚᱰᱮ ᱵᱚ ᱯᱞᱮᱥᱢᱮᱱᱴ ᱠᱟᱫᱟ᱾ ᱯᱞᱮᱥᱢᱮᱱᱴ ᱠᱮᱫ ᱯᱚᱨᱮ ᱞᱮᱭᱟᱨ ᱨᱮᱵᱚ ᱠᱞᱤᱠ ᱠᱮᱜᱼᱟ᱾ ᱤᱢᱮᱡᱽ ᱨᱮᱵᱚ ᱠᱞᱤᱠ ᱠᱮᱫ ᱯᱚᱨᱮ ᱟᱨ ᱢᱤᱫᱴᱟᱝ ᱚᱠᱟ ᱱᱟᱦᱟᱜ ᱵᱚ ᱛᱷᱟᱢᱵᱱᱮᱞ ᱨᱮᱵᱚ ᱫᱚᱦᱚᱭᱟ, PNG ᱠᱟᱜ ᱟᱹᱧ, ᱟᱯᱮ PNG ᱛᱟᱵᱚᱱ ᱯᱮ᱾ ᱵᱟᱯᱮ ᱵᱟᱰᱟᱭ ᱠᱷᱟᱱ ᱫᱚ ᱪᱮᱱᱮᱞ ᱨᱮ ᱧᱮᱞ ᱛᱟᱵᱚᱱ ᱯᱮ, ᱰᱮᱥᱠᱨᱤᱯᱥᱚᱱ ᱨᱮ ᱮᱢ ᱠᱟᱜ ᱪᱮᱫ ᱞᱮᱠᱟ ᱨᱮᱵᱚ PNG ᱛᱟᱵᱚᱱᱟ᱾ ᱳᱠᱮ, ᱱᱚᱰᱮ ᱵᱚ ᱛᱮ ᱟᱨ ᱢᱤᱫᱴᱟᱝ ᱵᱚ PNG photo ᱵᱚ ᱟᱹᱜᱩ ᱠᱮᱜᱼᱟ᱾ ᱱᱚᱜᱼᱚ ᱱᱚᱰᱮ PNG ᱢᱮᱱᱟᱜ ᱟᱠᱟᱫ, ᱱᱚᱣᱟ PNG ᱤᱧ ᱟᱹᱜᱩ ᱠᱮᱜᱼᱟ᱾ PNG ᱟᱹᱜᱩ ᱠᱟᱛᱮ ᱱᱚᱰᱮᱧ ᱯᱞᱮᱥ ᱠᱮᱜᱼᱟ᱾ ᱯᱞᱮᱥ ᱠᱮᱫ ᱯᱚᱨᱮ ᱯᱩᱬᱤ ᱞᱮᱭᱟᱨ ᱨᱮᱵᱚ ᱠᱞᱤᱠ ᱠᱮᱜᱼᱟ, ᱤᱢᱮᱡᱽ ᱨᱮᱵᱚ ᱠᱞᱤᱠ ᱠᱮᱜᱼᱟ᱾ ᱚᱠᱟ ᱱᱟᱦᱟᱜ ᱤᱧ ᱚᱞ ᱠᱟᱛᱮᱧ ᱫᱚᱦᱚ ᱟᱠᱟᱫᱼᱟ ᱟᱢᱟᱜ ᱫᱩᱞᱟᱹᱲ ᱨᱮ, ᱱᱚᱰᱮᱧ ᱯᱞᱮᱥ ᱠᱟᱫᱟ᱾ ᱵᱟᱯᱮ ᱵᱟᱲᱟᱭ ᱠᱷᱟᱱ 3D ᱪᱮᱫ ᱞᱮᱠᱟ ᱨᱮᱵᱚ ᱚᱞᱟ, ᱠᱚᱢᱮᱱᱴ ᱛᱟᱵᱚᱱ ᱯᱮ, ᱪᱮᱫ ᱞᱮᱠᱟ 3D letter ᱪᱮᱫ ᱞᱮᱠᱟ ᱠᱚ ᱚᱞᱟ ᱠᱚᱧ ᱞᱟᱹᱭ ᱟᱯᱮ ᱛᱟᱵᱚᱱᱟ᱾ ᱳᱠᱮ, ᱛᱚ ᱚᱞ ᱠᱮᱜ ᱟᱹᱧ ᱟᱢᱟᱜ ᱫᱩᱞᱟᱹᱲ ᱨᱮ᱾ ᱤᱱᱟᱹ ᱵᱟᱫ ᱪᱮᱫ ᱵᱚ ᱪᱤᱠᱟᱹᱭᱟ? ᱞᱮᱭᱟᱨ ᱵᱚ ᱠᱞᱤᱠ ᱠᱮᱜᱼᱟ, ᱤᱯᱷᱮᱠᱴ ᱨᱮ ᱠᱞᱤᱠ ᱠᱟᱛᱮ ᱱᱤᱛᱚᱜ ᱢᱮᱱᱟᱜ ᱞᱟᱛᱟᱨ ᱛᱮᱵᱚ ᱱᱚᱰᱮ ᱵᱚ ᱦᱮᱡ ᱮᱱᱟ, ᱚᱞ ᱟᱠᱟᱱᱟ ᱞᱟᱭᱱᱟᱨ ᱢᱟᱨᱠᱥ᱾ ᱳᱠᱮ, ᱰᱟᱣᱩᱱᱞᱳᱰ ᱛᱟᱵᱚᱱ ᱯᱮ᱾ ᱛᱚ ᱱᱚᱜᱼᱚ ᱱᱚᱝᱠᱟ ᱵᱟᱯᱮ ᱵᱟᱲᱟᱭ ᱠᱷᱟᱱ ᱠᱚᱢᱮᱱᱴ ᱛᱟᱵᱚᱱ ᱯᱮ, ᱞᱟᱭᱱᱟᱨ ᱢᱟᱨᱠᱥ ᱪᱮᱫ ᱞᱮᱠᱟ ᱨᱮᱠᱚ ᱰᱟᱣᱩᱱᱞᱳᱰᱟ᱾ ᱳᱠᱮ, ᱛᱮ ᱱᱚᱰᱮ ᱵᱚ ᱯᱞᱟᱥ ᱠᱟᱜᱼᱟ ᱵᱚ, ᱚᱱᱟ ᱚᱠᱟ ᱠᱚ ᱢᱮᱛᱟᱜ ᱠᱟᱱᱟ ᱵᱞᱮᱠ ᱥᱮᱰᱳ, ᱚᱠᱟ ᱞᱟᱛᱟᱨ ᱨᱮᱠᱚ ᱮᱢᱟᱜ ᱠᱟᱱᱟ, ᱦᱮᱸ ᱞᱟᱠᱤᱱ ᱱᱚᱰᱮ ᱠᱚ ᱯᱷᱮᱫᱟᱨ ᱵᱚ ᱚᱱ ᱠᱟᱜᱼᱟ, ᱯᱷᱮᱫᱟᱨ ᱚᱱ ᱠᱟᱛᱮ 6% ᱵᱚ ᱫᱚᱦᱚ ᱠᱟᱜᱼᱟ, 6% ᱵᱚ ᱫᱚᱦᱚ ᱠᱟᱜ ᱠᱷᱟᱱ ᱵᱚ ᱳᱠᱮ ᱠᱟᱜᱼᱟ᱾ ᱳᱠᱮ, ᱤᱱᱟᱹ ᱵᱟᱫ ᱪᱮᱫ ᱵᱚ ᱪᱤᱠᱟᱹᱭᱟ? ᱛᱮ ᱞᱮᱭᱟᱨ ᱵᱚ ᱠᱞᱤᱠ ᱠᱮᱜᱼᱟ, ᱞᱮᱭᱟᱨ ᱯᱚᱨᱮ ᱴᱮᱠᱥᱴ ᱵᱚ ᱚᱞ ᱠᱟᱜᱼᱟ᱾ ᱤᱧ ᱢᱟᱲᱟᱝ ᱨᱮ ᱚᱱᱟ ᱞᱮᱴᱟᱨ ᱤᱧ ᱠᱚᱯᱤ ᱠᱟᱜᱼᱟ, ᱱᱚᱰᱮᱧ ᱯᱮᱥᱴ ᱠᱟᱜᱼᱟ᱾ ᱳᱠᱮ ᱠᱮᱫ ᱛᱤᱧ ᱱᱚᱰᱮ ᱴᱷᱤᱠ ᱡᱟᱭᱜᱟ ᱨᱮ ᱱᱚᱰᱮᱧ ᱯᱞᱮᱥ ᱠᱟᱜᱼᱟ᱾ ᱚᱠᱟᱨᱮ ᱟᱯᱮ ᱱᱟᱦᱟᱜ ᱯᱮ ᱠᱩᱥᱤᱭᱟᱜ ᱛᱟᱵᱚᱱᱟ, ᱚᱱᱟ ᱡᱟᱭᱜᱟ ᱨᱮ ᱟᱵᱚ ᱯᱞᱮᱥ ᱠᱟᱜ ᱛᱟᱵᱚᱱ ᱯᱮ᱾ ᱠᱤ ᱤᱧ ᱱᱚᱰᱮᱧ ᱠᱩᱥᱤᱭᱟᱜ ᱠᱟᱱ ᱛᱟᱵᱚᱱᱟ, ᱤᱧ ᱱᱚᱣᱟ ᱡᱟᱭᱜᱟ ᱨᱤᱧ ᱯᱞᱮᱥ ᱠᱟᱜ ᱠᱟᱱ ᱛᱟᱵᱚᱱᱟ᱾ ᱳᱠᱮ, ᱳᱠᱮ, ᱯᱞᱮᱥ ᱠᱟᱜᱼᱟ᱾ ᱯᱞᱮᱥ ᱠᱮᱫ ᱯᱚᱨᱮ ᱛᱷᱟᱢᱵᱱᱮᱞ ᱵᱮᱱᱟᱣ ᱪᱟᱵᱟᱭᱮᱱ ᱛᱟᱵᱚᱱᱟ᱾ ᱱᱚᱣᱟ ᱟᱵᱚ ᱥᱠᱨᱤᱱᱥᱚᱴ ᱠᱟᱛᱮ ᱵᱚ ᱫᱚᱦᱚ ᱠᱟᱜᱼᱟ᱾ ᱚᱠᱟ ᱨᱮᱵᱚ ᱥᱠᱨᱤᱱᱥᱚᱴᱟ, ᱪᱮᱫ ᱞᱮᱠᱟ ᱨᱮᱵᱚ ᱥᱠᱨᱤᱱᱥᱚᱴᱟ? ᱚᱱᱮ ᱱᱚᱰᱮ ᱵᱚ ᱠᱞᱤᱠ ᱠᱟᱛᱮ ᱱᱚᱰᱮ ᱠᱮᱯᱪᱟᱨ ᱮᱱᱰ ᱥᱮᱵᱷ ᱨᱮᱵᱚ ᱥᱮᱵᱷ ᱠᱟᱜᱼᱟ᱾ ᱮᱸᱰᱮᱠᱷᱟᱱ ᱥᱠᱨᱤᱱᱥᱚᱴ ᱦᱩᱭᱮᱱᱟ᱾ ᱱᱚᱣᱟ ᱫᱚ ᱦᱩᱭᱮᱱ ᱛᱟᱵᱚᱱᱟ ᱛᱷᱟᱢᱵᱱᱮᱞ ᱦᱩᱭᱮᱱ ᱛᱟᱵᱚᱱᱟ᱾ ᱳᱠᱮ, ᱟᱞᱵᱟᱢ ᱛᱷᱟᱢᱵᱱᱮᱞ᱾ ᱛᱚ ᱵᱷᱤᱰᱤᱭᱳ